ᱵᱤᱨ ᱦᱟᱹᱛᱤ ᱠᱚᱣᱟᱜ ᱱᱟᱦᱟᱪᱟᱨ ᱴᱷᱟᱹᱠᱩᱨᱢᱩᱸᱰᱟᱹ ᱴᱚᱴᱷᱟ ᱨᱮ ᱵᱟᱭ ᱪᱟᱵᱟ ᱟᱠᱟᱱᱟ᱾ ᱡᱟᱦᱟᱸ ᱦᱟᱹᱛᱤ, 30ᱴᱤ ᱦᱟᱹᱛᱤ ᱱᱚᱛᱮ ᱠᱚ ᱦᱮᱡ ᱞᱮᱱ ᱛᱟᱦᱮᱸᱫ, ᱩᱱᱠᱩ ᱠᱤᱪᱷᱩ ᱫᱤᱱ ᱞᱟᱦᱟᱨᱮ ᱠᱮᱣᱚᱱᱡᱷᱚᱨ ᱡᱮᱞᱟ ᱨᱮᱱᱟᱜ ᱥᱟᱦᱟᱨᱯᱟᱲᱟ ᱵᱞᱚᱠ ᱛᱮᱠᱚ ᱞᱟᱜᱟ ᱯᱟᱨᱚᱢ ᱞᱮᱫ ᱠᱚᱣᱟ᱾ ᱟᱨᱦᱚᱸ ᱩᱱᱠᱩ ᱜᱩᱴᱷᱩᱣᱟᱹ ᱦᱟᱹᱛᱤ ᱢᱚᱭᱩᱨᱵᱷᱚᱸᱡᱽ ᱴᱷᱟᱹᱠᱩᱨᱢᱩᱸᱰᱟᱹ ᱴᱚᱴᱷᱟ ᱛᱮᱠᱚ ᱦᱮᱡ ᱨᱩᱣᱟᱹᱲ ᱞᱮᱱᱟ᱾ ᱚᱱᱟ ᱢᱟᱹᱫᱽ ᱠᱷᱚᱱ ᱢᱤᱫ ᱫᱟᱱᱛᱟ ᱦᱟᱹᱛᱤ ᱪᱷᱤᱱᱜᱟᱹᱣ ᱟᱠᱟᱱᱟᱭ᱾ ᱩᱱᱤ ᱪᱷᱤᱱᱜᱟᱹᱣ ᱦᱟᱹᱛᱤ ᱫᱚ ᱦᱟᱸᱰᱮ ᱱᱟᱰᱮ ᱥᱮᱱ ᱠᱟᱛᱮᱫ ᱚᱠᱚᱭᱟᱜ ᱚᱲᱟᱜ, ᱚᱠᱚᱭᱟᱜ ᱵᱟᱲᱜᱮ ᱠᱚᱨᱮ ᱠᱷᱚᱱ ᱵᱟᱲᱜᱮ ᱨᱮᱱᱟᱝ ᱡᱟᱦᱟᱸ ᱪᱟᱥ ᱠᱨᱤᱥᱤ ᱠᱚ ᱱᱚᱥᱴᱚ ᱠᱟᱛᱮᱫ, ᱚᱲᱟᱜ ᱨᱟᱹᱯᱩᱫ ᱠᱟᱛᱮᱫ, ᱚᱲᱟᱜ ᱨᱮᱱᱟᱝ ᱦᱩᱲᱩ ᱪᱟᱣᱞᱮ ᱠᱚ ᱚᱰᱚᱠ ᱠᱟᱛᱮᱫ ᱮ ᱡᱚᱢᱮᱫ ᱛᱟᱦᱮᱸᱫ᱾ ᱚᱱᱠᱟ ᱜᱮ ᱦᱚᱞᱟ ᱫᱤᱱ ᱵᱮᱲᱟ ᱴᱷᱟᱹᱠᱩᱨᱢᱩᱸᱰᱟᱹ ᱴᱚᱴᱷᱟ ᱨᱮ ᱥᱚᱲᱚᱠ ᱪᱮᱛᱟᱱ ᱠᱚᱛᱮ, ᱚᱲᱟᱜ ᱫᱷᱟᱨᱮ ᱠᱚᱛᱮ ᱫᱟᱬᱟ ᱵᱟᱲᱟᱭ ᱠᱟᱱ ᱛᱟᱦᱮᱸᱫ᱾ ᱦᱚᱞᱟ ᱥᱤᱸᱜᱟᱹᱲ ᱵᱮᱲᱟ ᱵᱷᱚᱨᱟᱱᱰᱤᱭᱟᱹ ᱯᱚᱧᱪᱟᱭᱮᱛ ᱨᱮᱱᱟᱝ ᱠᱩᱞᱟᱹᱭᱡᱟᱹ ᱟᱹᱛᱩ ᱨᱮ ᱵᱟᱧᱪᱷᱟ ᱢᱮᱨᱚᱢ ᱛᱮᱠᱚ ᱚᱲᱟᱜ ᱨᱟᱹᱯᱩᱫ ᱠᱟᱛᱮ ᱚᱸᱰᱮ ᱥᱤᱢ ᱯᱷᱟᱨᱢ ᱞᱟᱹᱜᱤᱫ ᱛᱟᱦᱮᱸ ᱠᱟᱱ ᱥᱤᱢ ᱫᱟᱱᱟ, ᱵᱟᱝᱢᱟ ᱥᱤᱢ ᱠᱚᱣᱟᱜ ᱡᱚᱢᱟᱜ, ᱚᱱᱟ ᱠᱟᱸᱛ ᱨᱟᱹᱯᱩᱫ ᱠᱟᱛᱮ, ᱚᱨ ᱚᱰᱚᱠ ᱠᱟᱛᱮ, ᱚᱱᱟ ᱫᱟᱱᱟ ᱠᱚ ᱡᱚᱢ ᱠᱟᱛᱮ, ᱜᱚᱴᱟ ᱵᱚᱥᱛᱟ ᱚᱲᱮᱡ ᱠᱟᱛᱮ ᱜᱚᱴᱟᱭ ᱦᱤᱨᱤᱡ ᱯᱟᱹᱥᱤᱨ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱢᱤᱫ ᱡᱷᱚᱞᱚᱠ ᱧᱮᱞ ᱠᱟᱛᱮ ᱩᱱᱠᱩ ᱡᱟᱦᱟᱸᱭ ᱠᱷᱮᱭ ᱠᱷᱮᱛᱤ ᱟᱠᱟᱱᱟ, ᱩᱱᱠᱩ ᱦᱚᱲ ᱪᱮᱫ ᱠᱚ ᱞᱟᱹᱭᱮᱫᱼᱟ, ᱚᱱᱟ ᱜᱮᱵᱚ ᱟᱸᱡᱚᱢ ᱧᱚᱜ ᱞᱮᱜᱮ᱾ ᱵᱟᱧᱪᱷᱟ ᱦᱮᱢᱵᱨᱚᱢ, ᱟᱹᱛᱩ ᱠᱩᱞᱟᱹᱭᱡᱟᱹ᱾ ᱦᱚᱞᱟ ᱟᱹᱭᱩᱵ ᱵᱮᱲᱟ ᱚᱱᱟ 6ᱴᱟ ᱵᱮᱲᱟ ᱢᱟᱨᱟᱝ ᱢᱤᱫᱴᱟᱝ ᱫᱚᱱᱛᱟ ᱦᱮᱡ ᱮᱱᱟ᱾ ᱱᱚᱛᱮ ᱦᱮᱡ ᱠᱟᱛᱮ ᱪᱮᱫ ᱪᱤᱠᱟᱹ ᱟᱠᱟᱫᱼᱟ, ᱱᱚᱜᱼᱚ ᱱᱟ ᱚᱲᱟᱜ ᱮ ᱧᱮᱞ ᱠᱮᱜᱼᱟ, ᱱᱚᱰᱮ ᱯᱟᱞᱮ ᱦᱚᱲ ᱠᱚᱠᱚ ᱵᱟᱥᱟᱜ ᱠᱟᱱᱟ, ᱡᱚᱢ ᱠᱚ ᱢᱮᱱᱟᱜ ᱤᱫᱤ ᱠᱟᱛᱮ ᱯᱟᱞᱮ ᱵᱚᱞᱚ ᱞᱮᱱᱟᱭ᱾ ᱟᱫᱚ ᱡᱚᱢ ᱠᱚᱫᱚ ᱵᱟᱭ ᱧᱟᱢ ᱞᱮᱱᱟ, ᱡᱷᱚᱨᱠᱟ ᱵᱟᱨᱭᱟᱭ ᱨᱟᱹᱯᱩᱫ ᱠᱮᱜᱼᱟ᱾ ᱢᱤᱫᱴᱟᱝ ᱡᱷᱚᱨᱠᱟ ᱠᱷᱚᱱ ᱫᱚ ᱚᱱᱟ ᱞᱩᱵᱩᱜ ᱛᱟᱦᱮᱸ ᱠᱟᱱᱟ, ᱞᱩᱵᱩᱜ ᱮ ᱚᱨ ᱚᱰᱚᱠ ᱠᱮᱜᱼᱟ᱾ ᱚᱨ ᱚᱰᱚᱠ ᱠᱟᱛᱮ ᱡᱚᱢ ᱵᱟᱲᱟ ᱠᱟᱛᱮ ᱡᱟᱦᱟᱸᱭ ᱡᱚᱢ ᱠᱮᱜᱼᱟ, ᱤᱱᱟᱹ ᱯᱚᱨᱮ ᱚᱱᱟ ᱫᱚᱭ ᱮᱨ ᱜᱤᱰᱤ ᱠᱟᱜᱼᱟ᱾ ᱱᱚᱜᱼᱚᱭ ᱧᱮᱞᱚᱜ ᱠᱟᱱ ᱜᱮᱭᱟ, ᱮᱨ ᱜᱤᱰᱤ ᱠᱟᱜᱼᱟᱭ᱾ ᱟᱫᱚ ᱚᱱᱟ ᱵᱟᱲᱟᱭ ᱠᱟᱛᱮᱫ ᱜᱮ ᱦᱚᱞᱟ ᱢᱟᱦᱫᱮᱨ ᱠᱷᱚᱱ ᱟᱫᱚ ᱱᱚᱰᱮ ᱚᱠᱚᱭ ᱦᱚᱸ ᱵᱟᱞᱮ ᱜᱤᱛᱤᱡ ᱞᱮᱱᱟ᱾ ᱡᱤᱵᱚᱱ ᱯᱨᱚᱛᱤ ᱱᱟᱥᱮᱱᱟᱜ ᱵᱷᱚᱭ ᱵᱚᱛᱚᱨ ᱢᱮᱱᱟᱜᱼᱟ᱾ ᱟᱡ ᱦᱤᱡᱩᱜ ᱵᱮᱲᱟ ᱫᱚ ᱚᱠᱚᱭ ᱦᱚᱸ ᱵᱟᱯᱮ ᱛᱟᱦᱮᱸ ᱠᱟᱱᱟ? ᱵᱟᱝ, ᱚᱠᱚᱭ ᱦᱚᱸ ᱵᱟᱞᱮ ᱛᱟᱦᱮᱸ ᱠᱟᱱᱟ᱾ ᱟᱫᱚ ᱤᱱᱟᱹ ᱢᱟᱲᱟᱝ ᱨᱮ ᱵᱟᱲᱟᱭᱚᱜ ᱠᱟᱱ ᱛᱟᱦᱮᱸᱫ ᱡᱮ, ᱢᱟᱱᱮ, ᱫᱚᱱᱛᱟ ᱢᱮᱱᱟᱭᱟ, ᱱᱚᱣᱟ ᱠᱚᱨᱮ ᱫᱟᱬᱟ ᱵᱟᱲᱟᱭ ᱠᱟᱱᱟ, ᱚᱱᱟ ᱵᱤᱨ ᱠᱚᱨᱮ᱾ ᱟᱨ ᱱᱚᱛᱮ ᱵᱟᱡᱟᱨ ᱦᱤᱡᱩᱜ ᱥᱮᱱᱚᱜ ᱦᱚᱸ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱚᱱᱟ ᱤᱫᱤ ᱠᱟᱛᱮᱫ ᱟᱨ 2-3 ᱫᱤᱱ ᱦᱩᱭᱱᱟ ᱵᱟᱞᱮ ᱜᱤᱛᱤᱡ ᱟᱠᱟᱱᱟ᱾ ᱱᱚᱰᱮ ᱫᱟᱱᱛᱟ ᱦᱤᱡᱩᱜ ᱵᱮᱲᱟ ᱫᱚ ᱥᱚᱨᱠᱟᱨ ᱨᱮᱱ ᱯᱷᱚᱨᱮᱥᱴ ᱜᱟᱨᱰ ᱠᱚ ᱚᱠᱚᱭ ᱟᱡ ᱥᱟᱶ ᱠᱚ ᱛᱟᱦᱮᱸ ᱠᱟᱱᱟ ᱪᱮ ᱚᱱᱠᱟ ᱠᱤᱪᱷᱩ ᱚᱠᱚᱭ ᱦᱚᱸ ᱵᱟᱠᱚ ᱛᱟᱦᱮᱸ ᱠᱟᱱᱟ? ᱦᱚᱸ, ᱛᱟᱦᱮᱸ ᱞᱮᱱ ᱜᱮᱭᱟ ᱠᱚ᱾ ᱛᱟᱭᱚᱢ ᱛᱮᱠᱚ ᱦᱮᱡ ᱮᱱᱟ, ᱩᱱᱠᱩ ᱫᱚ ᱦᱟᱱᱛᱮ ᱫᱷᱟᱨᱟ ᱨᱮᱠᱚ ᱛᱟᱦᱮᱸ ᱠᱟᱱᱟ, ᱦᱟᱱᱟ ᱪᱷᱚᱠᱚ ᱥᱮᱫ ᱫᱷᱟᱨᱟ ᱨᱮ᱾ ᱟᱨ ᱱᱚᱣᱟ ᱠᱷᱚᱭ ᱠᱷᱚᱛᱤ ᱨᱮᱭᱟᱜ ᱪᱮᱫ ᱠᱚ ᱮᱢᱚᱜᱼᱟ ᱪᱮ ᱵᱟᱠᱚ ᱮᱢᱚᱜᱼᱟ, ᱪᱮᱫ ᱚᱱᱠᱟ ᱠᱤᱪᱷᱩ ᱠᱚ ᱞᱟᱹᱭ ᱟᱠᱟᱫᱼᱟ ᱥᱚᱨᱠᱟᱨ ᱯᱟᱥᱴᱟ, ᱜᱟᱨᱰ ᱯᱟᱥᱴᱟ ᱠᱷᱚᱱ? ᱚᱱᱠᱟ ᱢᱟ ᱩᱠᱩᱨ ᱪᱮᱫ ᱦᱚᱸ ᱵᱟᱠᱚ ᱢᱮᱱ ᱟᱠᱟᱫᱼᱟ᱾ ᱟᱫᱚ ᱟᱞᱮ ᱵᱚᱛᱚᱨ ᱛᱮ ᱵᱟᱞᱮ ᱦᱮᱡ ᱟᱠᱟᱱ ᱱᱚᱰᱮ ᱢᱟ ᱱᱟᱦᱟᱜ᱾ ᱟᱨ ᱡᱩᱫᱤ ᱩᱱᱠᱩ ᱠᱚ ᱞᱟᱹᱭ ᱵᱟᱲᱟ ᱟᱠᱟᱫ ᱠᱚ ᱠᱷᱟᱱ᱾ ବହୁତ କ୍ଷତି ଆଣିଛୁ, ହାତୀଟା ଦେଖୁଛନ୍ ଏତେ ବଡ଼, ବହୁତ ବଡ଼ ରୋଡରେ ଚାଲୁଛି। ଆଉ ତା ଦାନ୍ତ ଦେଖୁଛନ୍ ଏତେ ବଡ଼, ଗୋଟେ ନି ଅଛି ଏଇଟା। ଡରୁନି ଟୋଟାଲି। ରୋଡରେ ନି ରହିଯାଇଛି, ଦେଖୁଛ ନା? ଦେଖ, ଓନ୍ଲି ଗୋଟେ ରାସ୍ତା, ଆମକୁ ଛାଡ଼ି ଦିଅ। ᱥᱟᱞᱠᱷᱩ ᱦᱮᱢᱵᱨᱚᱢ, ᱟᱹᱛᱩ ᱠᱩᱞᱟᱹᱭᱡᱚ᱾ ᱱᱚᱣᱟ ᱫᱚ ᱟᱯᱮ ᱚᱲᱟᱜ ᱜᱮ? ᱱᱚᱣᱟ ᱫᱚ ᱟᱞᱮ ᱚᱲᱟᱜ ᱜᱮ᱾ ᱦᱮᱸ᱾ ᱟᱨ ᱦᱚᱞᱟ ᱠᱟᱨᱤᱵ 1 ᱜᱟᱱ ᱥᱚᱢᱚᱭ ᱡᱮᱛᱮ ᱵᱮᱲᱮ ᱦᱟᱱᱟ ᱵᱮᱛᱡᱩᱨᱤ ᱯᱟᱦᱴᱟ, ᱦᱟᱱᱮ ᱱᱟᱦᱟᱜ ᱤᱭᱟᱹ ᱪᱮᱫ ᱠᱚ ᱢᱮᱱᱟ, ᱵᱟᱥᱴᱤᱭᱟᱹ ᱯᱟᱦᱴᱟ, ᱚᱱᱛᱮ ᱨᱮ ᱵᱟᱹᱨᱩᱫ ᱥᱟᱰᱮ ᱞᱮᱱᱟ᱾ ᱮᱱᱠᱷᱟᱱ ᱵᱟᱲᱟᱭᱟᱞᱮ ᱫᱟᱱᱛᱟᱭ ᱦᱮᱡ ᱟᱠᱟᱱᱟ᱾ ᱮᱱᱠᱷᱟᱱ ᱦᱟᱱᱟ ᱱᱤᱪᱤᱱᱫ ᱯᱟᱦᱴᱟ ᱠᱷᱚᱱ ᱠᱚ ᱛᱟᱦᱮᱸ ᱞᱮᱱᱟᱭ, ᱦᱚᱞᱟ ᱢᱟᱦᱫᱮᱨ ᱦᱤᱞᱳᱜ ᱫᱚ ᱵᱟᱝ ᱪᱚ ᱦᱟᱱᱟ ᱵᱟᱥᱴᱤᱭᱟᱹ ᱨᱟᱹᱯᱩᱫ ᱟᱠᱟᱫᱼᱟᱭ᱾ ᱮᱱᱠᱷᱟᱱ ᱚᱱᱟ ᱵᱩᱡᱷᱟᱹᱣ ᱠᱟᱛᱮ ᱟᱞᱮ 1 ᱜᱟᱱ ᱥᱚᱢᱚᱭ ᱫᱚ ᱱᱚᱰᱮ ᱜᱮᱞᱮ ᱛᱟᱦᱮᱸ ᱞᱮᱱᱟ᱾ ᱚᱵᱚᱥᱥᱚ ᱞᱮ ᱮᱴᱮᱫ ᱵᱟᱲᱟᱭᱮᱫ ᱛᱟᱦᱮᱸᱫ ᱦᱩᱰᱤᱧᱤᱡ ᱥᱟᱞᱟᱜ᱾ ᱮᱱᱠᱷᱟᱱ ᱟᱞᱮ ᱦᱚᱸ ᱵᱚᱨᱚ ᱵᱚᱨᱚ ᱜᱮᱞᱮ ᱵᱩᱡᱷᱟᱹᱣᱮᱫᱼᱟ, ᱮᱴᱮᱫ ᱦᱚᱸᱞᱮ ᱮᱴᱮᱫ ᱠᱟᱱᱟ᱾ ᱟᱫᱚ ᱡᱮᱛᱮ ᱵᱮᱲᱮ ᱱᱟᱛᱮ ᱵᱤᱨᱡᱩᱨᱤ ᱯᱟᱦᱴᱟ ᱵᱟᱹᱨᱩᱫ ᱯᱷᱩᱴᱟᱹᱣ ᱮᱱᱟ, ᱮᱱᱠᱷᱟᱱ ᱟᱞᱮ ᱟᱭᱳ ᱦᱚᱲᱤᱧ ᱢᱮᱛᱟᱭ ᱠᱟᱱᱟ, "ᱱᱚᱰᱮ ᱫᱚ ᱵᱟᱵᱚᱱ ᱛᱟᱦᱮᱱᱟ, ᱛᱮᱦᱮᱧᱟᱜ ᱫᱤᱱ ᱫᱚ ᱡᱟᱦᱟᱸ ᱞᱮᱠᱟ ᱛᱮᱜᱮ ᱵᱟᱵᱚᱱ ᱛᱟᱦᱮᱱᱟ, ᱡᱟᱦᱟᱸ ᱜᱮᱵᱚᱱ ᱛᱟᱦᱮᱱᱟ ᱤᱱᱟᱹ 6 ᱵᱟᱡᱮ ᱠᱚᱨᱮ ᱜᱮᱵᱚᱱ ᱩᱴᱷᱟᱹᱜᱼᱟ᱾" ᱟᱨ ᱡᱮᱛᱮ ᱵᱮᱲᱮ ᱟᱞᱮ ᱴᱷᱤᱠ 5 ᱵᱟᱡᱮ ᱞᱮ ᱨᱩᱣᱟᱹᱲ ᱟᱠᱟᱱᱟ, ᱤᱱᱟᱹ ᱯᱚᱨᱮ ᱢᱟ ᱛᱟᱭᱱᱚᱢ ᱢᱟ ᱤᱱᱟᱹ ᱥᱮᱴᱮᱨ ᱯᱚᱨᱮ ᱜᱮᱛᱚ ᱥᱤᱫᱷᱟᱹ ᱠᱷᱚᱵᱚᱨ ᱟᱠᱟᱱᱟ, ᱵᱟᱝᱟ ᱚᱲᱟᱜ ᱮ ᱨᱟᱹᱯᱩᱫᱮᱜᱼᱟ ᱛᱟᱯᱮ᱾ ᱛᱤᱱᱟᱹᱜ ᱜᱟᱱ ᱥᱚᱢᱚᱭ ᱨᱟᱹᱯᱩᱫ? ᱤᱱᱟᱹ 6ᱴᱟ ᱜᱟᱱ, ᱯᱨᱟᱭ 6ᱴᱟ ᱜᱟᱱ ᱥᱚᱢᱚᱭ᱾ ᱮᱱᱠᱷᱟᱱ ᱯᱷᱳᱱ ᱯᱷᱟᱱ ᱛᱮᱜᱮ ᱵᱟᱰᱟᱭᱮᱱᱟ ᱡᱮ ᱵᱟᱝᱟ ᱚᱲᱟᱜ ᱠᱚ ᱨᱟᱹᱯᱩᱫᱮᱜᱼᱟᱭ, ᱦᱟᱹᱛᱤ ᱛᱟᱯᱮ ᱫᱟᱱᱛᱟ᱾ ᱮᱱᱠᱷᱟᱱ ᱦᱤᱡᱩᱜ ᱦᱚᱸ ᱚᱵᱷᱚᱨᱥᱟ ᱞᱮ ᱵᱩᱡᱷᱟᱹᱣ ᱠᱮᱜᱼᱟ᱾ ᱟᱨ ᱤᱱᱟᱹ ᱯᱚᱨᱮ ᱡᱮᱛᱮ ᱱᱚᱰᱮ ᱨᱟᱹᱯᱩᱫ ᱠᱮᱜᱼᱟᱭ, ᱨᱟᱹᱯᱩᱫ ᱯᱚᱨᱮ ᱠᱤ ᱱᱚᱰᱮ ᱪᱮᱫ ᱦᱚᱸ ᱵᱟᱭ ᱧᱟᱢ ᱞᱟᱜᱼᱟ᱾ ᱮᱱᱠᱷᱟᱱ ᱥᱤᱢᱟᱜ ᱫᱟᱱᱟ ᱛᱟᱦᱮᱸ ᱞᱮᱱᱟ, ᱚᱱᱟ ᱥᱤᱢᱟᱜ ᱫᱟᱱᱟ ᱫᱚ ᱥᱤᱫᱷᱟᱹᱭ ᱚᱨ ᱚᱰᱚᱠ ᱠᱮᱜᱼᱟ ᱚᱱᱟ ᱡᱷᱚᱨᱠᱟ ᱥᱮᱫ ᱠᱷᱚᱱᱟᱜ᱾ ᱥᱤᱫᱷᱟᱹ ᱟᱨ ᱚᱱᱟ ᱫᱚ ᱯᱩᱨᱟᱹᱭ ᱜᱚᱴᱟᱭ ᱦᱤᱨᱤᱡ ᱯᱟᱹᱥᱤᱨ ᱟᱠᱟᱫ ᱚᱱᱮ ᱠᱚ᱾ ᱤᱱᱟᱹ ᱯᱚᱨᱮ ᱱᱚᱰᱮ ᱵᱟᱭ ᱧᱟᱢ ᱞᱮᱫ ᱠᱷᱟᱱ ᱦᱟᱱᱟ ᱠᱩᱬᱵᱤ ᱚᱲᱟᱜ ᱮ ᱪᱟᱞᱟᱣ ᱮᱱᱟ᱾ ᱠᱩᱬᱵᱤ ᱚᱲᱟᱜ ᱪᱟᱞᱟᱣ ᱠᱟᱛᱮᱫ ᱚᱸᱰᱮ ᱵᱟᱦᱨᱮ ᱵᱟᱨᱟᱱᱰᱟ ᱨᱮᱠᱚ ᱫᱚᱦᱚ ᱞᱟᱜᱼᱟ᱾ ᱚᱸᱰᱮ ᱚᱱᱟ ᱠᱚᱦᱚᱸ ᱡᱚᱛᱚᱭ ᱦᱤᱨᱤᱡ ᱯᱟᱹᱥᱤᱨ ᱦᱚᱴᱚ ᱠᱟᱫᱼᱟ᱾ ᱡᱮᱛᱮ ᱠᱚᱨᱮᱱᱴ ᱦᱮᱡ ᱮᱱᱟ, ᱤᱱᱟᱹ ᱯᱚᱨᱮ ᱫᱚ ᱚᱱᱟ ᱞᱟᱭᱤᱱ ᱞᱟᱭᱤᱱ ᱛᱮ ᱨᱟᱠᱟᱵ ᱮᱱᱟ ᱦᱟᱱᱟ ᱠᱷᱤᱡᱽᱨᱤ ᱯᱟᱦᱴᱟ᱾ ᱟᱪᱪᱷᱟ, ᱥᱚᱨᱠᱟᱨ ᱯᱟᱦᱴᱟ ᱠᱷᱚᱱ ᱪᱮᱫ ᱵᱤᱱ ᱠᱷᱚᱡᱚᱜ ᱠᱟᱱᱟ? ᱚᱱᱠᱟ ᱢᱟ ᱱᱟᱦᱟᱜ ᱥᱚᱨᱠᱟᱨ ᱡᱩᱫᱤ ᱪᱟᱦᱟᱣ ᱠᱷᱟᱱ ᱢᱟᱭ ᱦᱩᱱᱟᱹᱝ ᱠᱤᱪᱷᱤ ᱜᱚᱲᱚ ᱥᱚᱦᱚᱫ ᱮ ᱮᱢᱚᱜᱼᱟ, ᱵᱟᱝᱟ ᱱᱚᱣᱟ ᱡᱟᱦᱟᱸ ᱠᱷᱮᱛᱤ ᱯᱩᱨᱚᱱ ᱡᱟᱦᱟᱸ ᱜᱮ ᱚᱱᱟ ᱚᱲᱟᱜ ᱵᱟᱠᱷᱨᱟ ᱠᱚ᱾ ᱚᱠᱟ ᱩᱛᱟᱹᱨ ᱦᱩᱭᱱᱟ? ᱦᱮᱸ? ᱡᱩᱫᱤ ᱪᱮᱫ ᱱᱚᱣᱟ ᱫᱚ ᱰᱚᱵᱚᱞ ᱮ ᱞᱮᱵᱮᱫ ᱟᱠᱟᱫᱼᱟ? ᱵᱟᱝ, ᱵᱟᱝ᱾ ᱰᱚᱵᱚᱞ ᱢᱟᱠᱚ ᱞᱮᱵᱮᱫ ᱜᱮᱭᱟ᱾ ᱢᱟᱲᱟᱝ ᱡᱟᱸᱜᱟ ᱚᱠᱟᱨᱮ ᱯᱚᱠᱟᱜ, ᱥᱮᱠᱮᱱᱰ ᱡᱟᱸᱜᱟ ᱦᱚᱸ ᱚᱸᱰᱮ ᱜᱮ ᱯᱚᱠᱟᱜ᱾ ᱦᱳᱭ, ᱱᱚᱰᱮ ᱡᱟᱸᱜᱟ ᱩᱱᱟᱹᱜ ᱢᱟᱨᱟᱝ ᱢᱟᱱᱮ ᱦᱚᱲ᱾ ᱞᱩᱵᱩᱜ ᱠᱚ ᱦᱟᱱᱮ ᱦᱟᱱᱮ᱾ ᱱᱩᱜᱼᱩ ᱱᱩᱭ ᱢᱤᱫᱴᱟᱝ, ᱱᱩᱜᱼᱩ ᱱᱩᱭ ᱢᱤᱫᱴᱟᱝ᱾ ᱱᱩᱜᱼᱩ ᱱᱩᱭ ᱛᱟᱭ ᱢᱤᱫᱴᱟᱝ᱾